ᱡᱚᱦᱟᱨ ᱜᱮ, ᱟᱹᱞᱤᱧ ᱜᱮ ᱢᱟᱹᱱᱤᱡ ᱥᱤᱢᱟ ᱢᱚᱬᱤ ᱢᱟᱹᱡᱷᱤ, ᱵᱷᱚᱸᱡᱽᱜᱟᱲ ᱡᱩᱢᱤᱫ ᱨᱤᱱ ᱢᱤᱫ ᱞᱮᱰ ᱠᱚᱱᱵᱷᱮᱱᱚᱨ ᱠᱟᱱᱟᱞᱤᱧ᱾ ᱟᱫᱚ ᱢᱮᱰᱟᱢ, ᱛᱮᱦᱮᱧ ᱪᱮᱫ ᱱᱟᱹᱯᱤᱛ ᱛᱮᱦᱮᱧ ᱱᱚᱰᱮ ᱯᱮ ᱥᱮᱴᱮᱨ ᱞᱮᱱ ᱛᱟᱦᱮᱸᱫ? ᱟᱹᱰᱤ ᱱᱟᱯᱟᱭ ᱠᱩᱠᱞᱤ ᱵᱤᱱ ᱫᱚᱦᱚ ᱠᱮᱜᱼᱟ ᱜᱚᱢᱠᱮ᱾ ᱱᱚᱰᱮ ᱫᱚ ᱱᱟᱦᱟᱜ ᱟᱵᱚ ᱡᱟᱦᱟᱸ ᱱᱟᱦᱟᱜ ᱵᱤᱡᱮᱛᱟᱲᱟ ᱵᱞᱚᱠ ᱠᱟᱱᱟ ᱱᱚᱣᱟ ᱫᱚ, ᱟᱨ ᱱᱚᱰᱮᱱ ᱠᱤᱱ ᱡᱟᱦᱟᱸ ᱱᱟᱦᱟᱜ ᱟᱵᱚ ᱵᱷᱩᱵᱚᱱ ᱥᱟᱨ ᱛᱤᱠᱤᱱ, ᱩᱱᱠᱤᱱ ᱱᱚᱣᱟ ᱟᱹᱠᱤᱱᱟᱜ ᱯᱷᱤᱞᱰ ᱠᱟᱱ ᱛᱟᱦᱮᱸᱫ᱾ ᱟᱹᱠᱤᱱ ᱡᱮᱛᱮ ᱵᱮᱲᱮ ᱯᱷᱤᱞᱰ ᱣᱟᱨᱠ ᱠᱤᱱ ᱦᱮᱡ ᱞᱮᱱ ᱛᱟᱦᱮᱸᱫ, ᱩᱱ ᱥᱚᱢᱚᱭ ᱱᱚᱰᱮ ᱠᱷᱟᱰᱭᱟ ᱥᱚᱢᱯᱨᱚᱫᱟᱭ ᱨᱤᱱ ᱦᱚᱲ ᱠᱚ ᱛᱟᱦᱮᱱ ᱠᱟᱱᱟ᱾ ᱟᱫᱚ ᱟᱹᱰᱤ ᱫᱩᱠ ᱵᱩᱡᱷᱟᱹᱜ ᱠᱟᱱᱟ ᱞᱟᱹᱭ ᱛᱮᱦᱚᱸ, ᱢᱤᱫᱴᱤᱡ ᱜᱤᱫᱽᱨᱟᱹ 7 ᱵᱚᱪᱷᱚᱨᱤᱡ ᱩᱱᱠᱤᱱ ᱱᱟᱦᱟᱜ ᱫᱮᱦᱟᱱᱛᱚ ᱦᱩᱭ ᱟᱠᱟᱱ ᱛᱟᱹᱠᱤᱱᱟ᱾ ᱟᱫᱚ ᱚᱱᱟ ᱠᱷᱚᱵᱚᱨ ᱵᱟᱰᱟᱭ ᱠᱟᱛᱮ ᱱᱟᱦᱟᱜ ᱟᱞᱮ ᱞᱮ ᱥᱮᱴᱮᱨ ᱟᱠᱟᱱ ᱛᱟᱦᱮᱸᱱ᱾ ᱢᱮᱰᱟᱢ, ᱱᱚᱰᱮ ᱠᱷᱚᱱ ᱡᱟᱦᱟᱸ ᱛᱤᱱᱟᱹᱜ ᱥᱩᱵᱤᱫᱷᱟ ᱢᱮᱱᱟᱜᱼᱟ, ᱱᱚᱣᱟ ᱚᱠᱟ ᱚᱠᱟ ᱞᱮᱠᱟᱱ ᱦᱚᱲ ᱠᱚᱠᱚ ᱦᱟᱛᱟᱣ ᱫᱟᱲᱮᱭᱟᱜᱼᱟ? ᱱᱚᱣᱟ ᱫᱚ ᱧᱮᱞ ᱵᱤᱱ ᱜᱚᱢᱠᱮ, ᱡᱮᱦᱮᱛᱩ ᱟᱵᱚ ᱡᱚᱛᱚ ᱜᱮᱵᱚᱱ, ᱚᱱᱠᱟ ᱢᱟ ᱜᱟᱶᱛᱟ, ᱟᱹᱰᱤ ᱜᱟᱱ ᱜᱮ ᱜᱟᱶᱛᱟ ᱢᱮᱱᱟᱜᱼᱟ, ᱢᱮᱱᱠᱷᱟᱱ ᱱᱚᱣᱟ ᱢᱤᱫᱴᱤᱡ ᱱᱚᱝᱠᱟᱱ ᱜᱟᱶᱛᱟ ᱠᱟᱱᱟ ᱵᱷᱚᱸᱡᱽ ᱠᱷᱮᱨᱣᱟᱲ ᱡᱩᱢᱤᱫ, ᱡᱟᱦᱟᱸ ᱠᱤ ᱠᱟᱹᱢᱤ, ᱢᱟᱱᱮ ᱜᱟᱶᱛᱟ ᱟᱹᱣᱨᱤ ᱵᱮᱨᱮᱫᱚᱜ ᱢᱟᱲᱟᱝ ᱨᱮ ᱠᱟᱹᱢᱤ ᱫᱮᱠᱷᱟᱣ ᱠᱟᱛᱮ ᱱᱟᱦᱟᱜ ᱮ ᱛᱟᱲᱟᱢ ᱟᱠᱟᱜᱼᱟ᱾ ᱟᱨ ᱱᱚᱰᱮ ᱫᱚ ᱱᱟᱦᱟᱜ ᱡᱚᱛᱚ ᱡᱟᱦᱟᱸ ᱜᱮ ᱨᱮᱸᱜᱮᱡ ᱚᱨᱮᱡ ᱦᱚᱲ ᱢᱮᱱᱟᱜ ᱠᱚᱣᱟ, ᱡᱟᱦᱟᱸ ᱜᱮ ᱱᱚᱣᱟ ᱜᱟᱶᱛᱟ ᱯᱟᱦᱴᱟ ᱥᱮᱱ ᱠᱷᱚᱱᱟᱜ ᱟᱨᱛᱷᱤᱠ ᱥᱚᱦᱟᱭᱚᱛᱟ ᱱᱟᱦᱟᱜ ᱞᱮ ᱮᱢᱟ ᱠᱚ ᱠᱟᱱᱟ᱾ ᱟᱨ ᱡᱟᱦᱟᱸᱭ ᱜᱮ ᱱᱚᱜᱼᱚᱭ ᱵᱷᱤᱡᱩᱣᱟᱞ ᱢᱟᱫᱽᱫᱷᱚᱢ ᱛᱮ ᱱᱟᱦᱟᱜ ᱡᱚᱛᱚ ᱦᱚᱲ ᱯᱮ ᱵᱟᱲᱟᱭ ᱫᱟᱲᱮᱭᱟᱜ ᱠᱟᱱ ᱜᱮᱭᱟ, ᱡᱟᱦᱟᱸᱭ ᱜᱮ ᱡᱩᱫᱤ ᱱᱟᱦᱟᱜ ᱱᱚᱣᱟ ᱜᱟᱶᱛᱟ ᱥᱟᱞᱟᱜ ᱡᱚᱲᱟᱣ ᱛᱟᱦᱮᱱ ᱥᱟᱱᱟᱭᱮᱫ ᱯᱮᱭᱟ, ᱮᱱᱠᱷᱟᱱ ᱥᱟᱱᱟᱢ ᱞᱮᱠᱟᱱᱟᱜ ᱚᱱᱠᱟ ᱜᱮ ᱛᱮᱦᱮᱧ ᱫᱷᱚᱨᱟ ᱡᱟᱣ ᱱᱚᱰᱮ ᱢᱤᱫᱴᱤᱡ ᱵᱚᱸᱜᱟ ᱛᱟᱞᱟ ᱟᱠᱟᱱᱟᱭ, ᱩᱱᱤ ᱮᱠᱞᱟ ᱫᱚ ᱵᱟᱝᱟ, ᱚᱱᱠᱟ ᱜᱮ ᱟᱹᱰᱤ ᱜᱟᱱ, ᱟᱹᱰᱤ ᱜᱟᱱ ᱤᱥᱩ ᱨᱮ ᱟᱞᱮ ᱦᱟᱛ ᱞᱮ ᱵᱚᱲᱦᱟᱣᱟ᱾ ᱟᱨ ᱮᱰᱩᱠᱮᱥᱚᱱ ᱥᱮᱠᱴᱚᱨ ᱨᱮ ᱦᱩᱭᱮᱱ ᱠᱤ, ᱥᱟᱥᱛᱷᱚ ᱠᱷᱮᱛᱨᱚ ᱨᱮ ᱦᱩᱭᱮᱱ ᱠᱤ, ᱨᱳᱡᱽᱜᱟᱨ ᱠᱷᱮᱛᱨᱚ ᱨᱮ ᱦᱩᱭᱮᱱ, ᱚᱱᱠᱟ ᱢᱟ ᱟᱹᱰᱤ ᱜᱟᱱ ᱜᱤᱫᱽᱨᱟᱹ ᱠᱚ ᱚᱞ ᱯᱟᱲᱦᱟᱣ ᱠᱟᱛᱮ ᱦᱚᱸ ᱟᱹᱛᱩ ᱴᱚᱞᱟ ᱨᱮ ᱚᱱᱠᱟ ᱜᱮᱠᱚ ᱛᱟᱦᱮᱱ ᱠᱟᱱᱟ, ᱢᱮᱱᱠᱷᱟᱱ ᱚᱱᱠᱟᱱᱟᱜ ᱥᱩᱵᱤᱫᱷᱟ ᱥᱩᱡᱳᱜᱽ ᱜᱮ ᱵᱟᱠᱚ ᱧᱟᱢᱮᱜᱼᱟ᱾ ᱚᱞᱚᱜ ᱞᱟᱜᱟᱱ ᱛᱮ ᱢᱟᱱᱮ ᱤᱪᱪᱷᱟ ᱥᱚᱠᱛᱤ ᱛᱟᱦᱮᱱ ᱠᱟᱱᱟ, ᱢᱮᱱᱠᱷᱟᱱ ᱟᱠᱚᱣᱟᱜ ᱨᱳᱡᱽᱜᱟᱨ ᱵᱟᱭ ᱛᱟᱦᱮᱱ ᱠᱟᱱᱟ᱾ ᱟᱭᱳ ᱵᱟᱵᱟ ᱠᱚᱣᱟᱜ ᱦᱚᱸ, ᱩᱱᱠᱩ ᱪᱮᱫ ᱞᱮᱠᱟ ᱢᱟᱲᱟᱝ ᱥᱮᱫ ᱞᱮ ᱤᱫᱤ ᱠᱚᱣᱟ, ᱚᱱᱟᱜᱮ ᱟᱞᱮᱭᱟᱜ ᱟᱥᱟ ᱠᱩᱠᱢᱩ᱾ ᱱᱚᱣᱟ ᱨᱮ ᱥᱚᱫᱚᱥᱥᱚ ᱞᱟᱹᱜᱤᱫ ᱥᱮ ᱢᱮᱢᱵᱟᱨᱚᱜ ᱞᱟᱹᱜᱤᱫ ᱠᱷᱟᱱ ᱚᱠᱟ ᱞᱮᱠᱟᱱᱟᱜ ᱰᱟᱦᱟᱨ ᱢᱮᱱᱟᱜᱼᱟ, ᱟᱯᱮ ᱠᱚ ᱥᱟᱞᱟᱜ ᱚᱠᱟ ᱞᱮᱠᱟ ᱥᱟᱹᱜᱟᱹᱭ ᱠᱚ ᱡᱚᱲᱟᱣᱟ? ᱟᱹᱰᱤ ᱱᱟᱯᱟᱭ ᱠᱩᱠᱞᱤ ᱠᱟᱱ ᱜᱮᱭᱟ᱾ ᱟᱨ ᱡᱮᱦᱮᱛᱩ ᱱᱚᱣᱟ ᱢᱤᱫᱴᱤᱡ, ᱱᱚᱣᱟ ᱢᱟ ᱜᱚᱵᱷᱢᱮᱱᱴ ᱥᱮᱠᱴᱚᱨ ᱢᱟ ᱵᱟᱝ ᱠᱟᱱᱟ, NGO ᱠᱟᱱᱟ, ᱚᱱᱟ ᱠᱷᱟᱹᱛᱤᱨ ᱛᱮ ᱢᱤᱫᱴᱤᱡ ᱢᱮᱢᱵᱟᱨᱥᱤᱯᱚᱜ ᱞᱟᱜᱟᱱ ᱫᱚ ᱯᱨᱚᱛᱷᱚᱢ ᱢᱟᱱᱮ ᱰᱚᱠᱩᱢᱮᱱᱴ ᱞᱮ ᱤᱫᱤᱭᱮᱫ ᱛᱟᱠᱚᱣᱟ᱾ ᱡᱚᱦᱟᱨ ᱜᱮ, ᱟᱹᱞᱤᱧ ᱜᱮ ᱥᱮᱠᱷᱚᱨ ᱪᱚᱱᱫᱨᱚ ᱢᱟᱦᱞᱤ, ᱵᱤᱥᱨᱤ ᱵᱞᱚᱠ ᱠᱷᱚᱱ᱾ ᱟᱫᱚ ᱜᱚᱢᱠᱮ, ᱪᱮᱫ ᱵᱟᱠᱷᱨᱟ, ᱪᱮᱫ ᱱᱟᱹᱯᱤᱛ ᱛᱮᱦᱮᱧ ᱥᱤᱫᱷᱟᱹ ᱱᱚᱣᱟ ᱟᱹᱛᱩ ᱨᱮᱵᱚᱱ ᱧᱮᱞᱮᱫ ᱯᱮ ᱛᱟᱦᱮᱸᱫ, ᱱᱚᱣᱟ ᱵᱩᱨᱩ ᱠᱚᱪᱟ ᱨᱮ ᱪᱮᱫ ᱵᱟᱠᱷᱨᱟ, ᱪᱮᱫ ᱱᱟᱹᱯᱤᱛ ᱯᱮ ᱦᱮᱡ ᱞᱮᱱ ᱛᱟᱦᱮᱸᱫ? ᱚᱱᱠᱟ ᱫᱚ ᱟᱞᱮ ᱡᱮ ᱵᱷᱚᱸᱡᱽ ᱠᱷᱮᱨᱣᱟᱲ ᱨᱮᱱᱟᱜ ᱡᱮ ᱡᱩᱢᱤᱫ ᱡᱟᱦᱟᱸ ᱛᱟᱵᱚᱱ ᱢᱮᱱᱟᱜᱼᱟ, ᱚᱱᱟ ᱯᱟᱥᱴᱟ ᱥᱮᱫ ᱠᱷᱚᱱ ᱱᱚᱰᱮ ᱟᱵᱚ ᱡᱟᱦᱟᱸᱭ ᱵᱷᱩᱵᱚᱱ ᱴᱩᱰᱩ ᱜᱚᱢᱠᱮ ᱛᱤᱠᱤᱱ ᱠᱤᱱ ᱠᱟᱹᱢᱤ ᱠᱟᱱ ᱛᱟᱦᱮᱸᱫ, ᱟᱹᱠᱤᱱᱟᱜ ᱥᱟᱨᱵᱷᱮ ᱨᱤᱯᱳᱨᱴ ᱨᱮ ᱢᱤᱫ ᱠᱷᱟᱲᱭᱟ ᱥᱚᱢᱯᱨᱚᱫᱟᱭ ᱨᱤᱱᱤᱡ ᱯᱚᱨᱤᱵᱟᱨ ᱜᱤᱫᱽᱨᱟᱹᱭ ᱜᱚᱡ ᱞᱮᱱ ᱛᱟᱦᱮᱸ ᱠᱟᱱᱟ᱾ ᱛᱚ ᱟᱞᱮ ᱚᱨᱜᱟᱱᱟᱭᱡᱮᱥᱚᱱ ᱯᱟᱥᱴᱟ ᱥᱮᱫ ᱠᱷᱚᱱᱟᱜ ᱮᱥᱤᱥᱴᱮᱱᱴ ᱴᱨᱮᱡᱟᱨᱟᱨ, ᱟᱹᱞᱤᱧ ᱮᱡ ᱮ ᱴᱨᱮᱡᱟᱨᱟᱨ, ᱟᱨ ᱞᱮᱰᱤ ᱠᱚᱱᱵᱷᱮᱱᱟᱨ ᱱᱩᱠᱩ ᱥᱤᱢᱟ ᱢᱮᱰᱟᱢ ᱟᱨ ᱥᱩᱢᱤᱛᱨᱟ ᱢᱮᱰᱟᱢ, ᱰᱟᱱᱜᱤ ᱢᱮᱰᱟᱢ ᱠᱚ ᱦᱮᱡ ᱥᱮᱴᱮᱨ ᱞᱮᱱᱟᱞᱮ, ᱚᱞ ᱟᱣᱟᱨ ᱥᱴᱟᱯ ᱛᱮᱦᱮᱧ᱾ ᱪᱮᱫ ᱞᱮᱠᱟᱱᱟᱜ, ᱪᱮᱫ ᱡᱤᱱᱤᱥ ᱠᱚᱯᱮ, ᱪᱮᱫ ᱞᱮᱠᱟᱱᱟᱜ ᱥᱚᱦᱟᱭᱚᱛᱟ ᱠᱚ ᱟᱯᱮ ᱚᱨᱜᱟᱱᱟᱭᱤᱡᱽ ᱯᱟᱦᱴᱟ ᱥᱮᱱ ᱪᱮᱫ ᱯᱮ ᱯᱨᱳᱵᱷᱟᱭᱤᱰ ᱟᱠᱚ ᱠᱟᱱᱟ ᱥᱮ ᱪᱮᱫ ᱠᱚ, ᱚᱱᱟ ᱠᱚ ᱤᱫᱤ ᱠᱟᱛᱮ ᱠᱟᱹᱴᱤᱡ ᱠᱷᱟᱴᱚ ᱠᱟᱛᱷᱟ ᱵᱤᱱ ᱫᱚᱦᱚᱭ ᱧᱚᱜᱟ᱾ ᱥᱩᱵᱤᱫᱷᱟ ᱢᱮᱱᱛᱮ ᱫᱚ, ᱟᱞᱮ ᱡᱟᱦᱟᱸ ᱠᱟᱹᱢᱤ ᱠᱟᱱᱟᱞᱮ, ᱚᱱᱟᱨᱮ ᱡᱟᱦᱟᱸ ᱨᱮᱸᱜᱮᱡ ᱚᱨᱮᱡ ᱦᱚᱲ ᱠᱚ ᱵᱟᱠᱷᱨᱟ ᱡᱟᱦᱟᱸ ᱟᱞᱮ ᱚᱨᱜᱟᱱᱟᱭᱡᱮᱥᱚᱱ ᱯᱟᱦᱴᱟ ᱥᱮᱫ ᱠᱷᱚᱱᱟᱜ ᱠᱤᱪᱷᱤ ᱟᱨᱛᱷᱤᱠ ᱥᱚᱦᱚᱡᱳᱜᱽ ᱮᱢ ᱞᱮᱠᱟᱞᱮ ᱦᱮᱡ ᱞᱮᱱ ᱛᱟᱦᱮᱸ ᱠᱟᱱᱟ ᱯᱤᱲᱤᱛᱟ ᱯᱚᱨᱤᱵᱟᱨ᱾ ᱪᱮᱫ ᱞᱮᱠᱟᱱᱟᱜ ᱠᱟᱛᱷᱟ ᱠᱚ, ᱪᱮᱫ ᱠᱚ ᱯᱮ, ᱛᱤᱱᱟᱹᱜ ᱜᱟᱱ ᱥᱚᱦᱟᱭᱚᱛᱟ ᱠᱟᱹᱣᱰᱤ ᱠᱚ ᱪᱮᱫ ᱞᱮᱠᱟ ᱜᱚᱲᱚ ᱯᱮ ᱮᱢᱟ ᱠᱚ ᱠᱟᱱᱟ? ᱚᱱᱠᱟ ᱫᱚ ᱡᱟᱦᱟᱸ ᱛᱤᱱᱟᱹᱜ ᱜᱮ ᱱᱟᱦᱟᱜ ᱟᱞᱮ ᱠᱟᱹᱢᱤ ᱯᱤᱨᱤᱭᱳᱰ ᱨᱮ ᱡᱟᱦᱟᱸ ᱟᱞᱮ ᱡᱮ ᱵᱷᱚᱞᱮᱱᱴᱤᱭᱟᱨᱥ ᱢᱮᱱᱟᱜ ᱠᱚᱣᱟ, ᱡᱟᱦᱟᱸ ᱨᱤᱯᱳᱨᱴ ᱠᱟᱞᱮᱠᱥᱚᱱᱮᱫᱼᱟ ᱠᱚ, ᱰᱤᱯᱷᱟᱨᱮᱱᱴ ᱴᱟᱭᱤᱯ ᱚᱯᱷ ᱚᱱᱠᱟ ᱤᱥᱩ, ᱛᱚ ᱚᱱᱟ ᱵᱟᱠᱷᱨᱟ ᱛᱮ ᱟᱞᱮ 2000 ᱠᱷᱚᱱ 10,000 ᱴᱟᱠᱟ ᱢᱮᱱ ᱞᱮᱠᱷᱟᱱ ᱫᱚ ᱟᱨᱛᱷᱤᱠ ᱥᱚᱦᱚᱡᱳᱜᱽ ᱟᱞᱮ ᱚᱨᱜᱟᱱᱟᱭᱡᱮᱥᱚᱱ ᱯᱟᱦᱴᱟ ᱥᱮᱫ ᱠᱷᱚᱱᱟᱜ ᱞᱮ ᱜᱚᱲᱚ ᱥᱚᱯᱚᱦᱚᱫ ᱞᱮ ᱮᱢᱟ ᱠᱚ ᱠᱟᱱᱟ᱾ ᱟᱨ ᱟᱞᱮ ᱢᱟ ᱜᱚᱵᱷᱢᱮᱱᱴ ᱥᱮᱠᱴᱚᱨ ᱨᱤᱱᱤᱡ ᱦᱚᱲ ᱢᱟᱞᱮ ᱵᱟᱝ ᱠᱟᱱᱟ, ᱮᱡ ᱮ ᱢᱤᱫᱴᱤᱡ ᱥᱟᱢᱟᱡᱤᱠ, ᱢᱤᱫᱴᱤᱡ ᱥᱚᱢᱟᱡᱽ ᱤᱫᱤ ᱠᱟᱛᱮ ᱡᱮ ᱢᱤᱫᱴᱤᱡ ᱚᱨᱜᱟᱱᱟᱭᱡᱮᱥᱚᱱ ᱞᱮ ᱵᱮᱨᱮᱫ ᱟᱠᱟᱫᱼᱟ᱾ ᱟᱨ ᱵᱷᱚᱸᱡᱽ ᱠᱷᱮᱨᱣᱟᱲ ᱨᱮ ᱱᱚᱝᱠᱟ ᱜᱮ ᱟᱭᱢᱟ ᱟᱹᱰᱤᱜᱟᱱ ᱠᱟᱹᱢᱤ ᱥᱟᱵ ᱨᱟᱠᱟᱵ ᱟᱠᱟᱫᱼᱟᱭ ᱟᱨ ᱠᱟᱹᱢᱤ ᱠᱟᱱᱟᱭ᱾ ᱦᱤᱡᱩᱜ ᱠᱟᱱ ᱫᱤᱱ ᱨᱮᱦᱚᱸ ᱚᱱᱠᱟ ᱜᱮ ᱟᱹᱰᱤᱜᱟᱱ ᱠᱟᱹᱢᱤ ᱥᱚᱫᱚᱨᱟᱭ ᱫᱤᱥᱚᱢ ᱦᱚᱲ ᱠᱚ ᱛᱟᱞᱟᱨᱮ ᱱᱟᱦᱟᱜ, ᱚᱱᱟ ᱵᱚᱱ ᱵᱟᱲᱟᱭ ᱫᱟᱲᱮᱭᱟᱜᱼᱟ᱾ ᱱᱚᱣᱟ ᱚᱨᱜᱟᱱᱟᱭᱡᱮᱥᱚᱱ ᱠᱷᱚᱱ ᱡᱩᱫᱤ ᱡᱟᱦᱟᱸᱭ ᱵᱮᱱᱤᱯᱷᱤᱴ ᱦᱟᱛᱟᱣ ᱨᱮᱱᱟᱜ ᱡᱩᱫᱤ ᱵᱩᱡᱷᱟᱹᱣᱮᱭᱟ, ᱮᱱᱠᱷᱟᱱ ᱩᱱᱤ ᱪᱮᱫ ᱪᱤᱠᱟᱹ ᱦᱩᱭᱟᱭᱟ, ᱪᱮᱫ ᱞᱮᱠᱟ? ᱥᱤᱢᱯᱩᱞ ᱜᱮᱭᱟ ᱜᱮ᱾ ᱱᱚᱣᱟ ᱫᱚ ᱢᱤᱫᱴᱤᱡ NGO related ᱠᱟᱹᱢᱤ ᱠᱟᱱ ᱛᱟᱞᱮᱭᱟ᱾ ᱡᱩᱫᱤ ᱢᱤᱫ ᱦᱚᱲ ᱱᱚᱰᱮ ᱨᱤᱱᱤᱡ ᱥᱚᱫᱚᱥᱥᱚᱛᱟ ᱟᱡ ᱮ ᱦᱟᱛᱟᱣᱮᱫᱼᱟ, ᱛᱟᱦᱚᱞᱮ ᱩᱱᱤ ᱟᱞᱮ ᱱᱚᱜᱼᱚ ᱱᱚᱝᱠᱟᱱᱟᱜ ᱜᱮ ᱵᱤᱵᱷᱤᱱᱱᱚ ᱯᱨᱚᱠᱟᱨ ᱥᱩᱵᱤᱫᱷᱟ ᱟᱞᱮ ᱞᱮ ᱯᱨᱳᱵᱷᱟᱭᱤᱰ ᱟᱠᱚ ᱠᱟᱱᱟ᱾ ᱟᱨ ᱡᱟᱦᱟᱸ ᱜᱮ ᱱᱚᱱ ᱥᱚᱫᱚᱥᱥᱚᱛᱟ ᱠᱚ ᱛᱟᱦᱮᱱ ᱠᱟᱱᱟ, ᱩᱱᱠᱩ ᱦᱚᱸ ᱜᱮ ᱢᱮᱱᱠᱷᱟᱱ ᱫᱚ ᱟᱞᱮ ᱞᱮ ᱥᱚᱦᱚᱡᱳᱜᱽ ᱞᱮ ᱮᱢᱟ ᱠᱚ ᱠᱟᱱᱟ᱾ ᱚᱱᱟ ᱥᱟᱹᱨᱤ᱾